ᱢᱮᱱᱠᱷᱟᱱ ᱜᱟᱶ ᱩᱱᱱᱚᱭᱚᱱ ᱨᱮᱭᱟᱜ ᱱᱚᱣᱟ ᱡᱟᱦᱟᱸ ᱪᱤᱱᱛᱟᱹ ᱫᱷᱟᱨᱟ, ᱟᱛᱳ ᱦᱟᱨᱟ ᱵᱩᱨᱩ ᱨᱮᱭᱟᱜ ᱪᱤᱱᱛᱟᱹ ᱫᱷᱟᱨᱟ, ᱱᱚᱣᱟ ᱪᱤᱱᱛᱟᱹ ᱫᱷᱟᱨᱟ ᱫᱚ ᱛᱮᱦᱮᱧ ᱱᱚᱣᱟ ᱡᱟᱱᱟᱝ ᱜᱟᱶ ᱨᱮᱱ ᱦᱚᱲᱟᱜ ᱯᱟᱹᱦᱤᱞ ᱫᱷᱟᱣ ᱤᱧ ᱧᱮᱞ ᱠᱮᱫᱟ, ᱚᱠᱟ ᱨᱮᱦᱚᱸ ᱚᱱᱟ ᱪᱤᱱᱛᱟᱹ ᱫᱷᱟᱨᱟ ᱫᱚ ᱵᱟᱹᱧ ᱧᱮᱞ ᱟᱠᱟᱫ ᱛᱟᱦᱮᱱᱟ᱾ ᱱᱚᱣᱟ ᱧᱩᱛᱩᱢ ᱛᱮ ᱡᱳᱨᱫᱟᱨ ᱛᱟᱹᱲᱤ ᱦᱩᱭᱩᱜᱼᱟ᱾ ᱟᱨ ᱱᱚᱣᱟ ᱡᱟᱦᱟᱸ ᱜᱟᱶ ᱩᱱᱱᱚᱭᱚᱱ ᱨᱮᱭᱟᱜ ᱱᱚᱣᱟ ᱪᱤᱱᱛᱟᱹ ᱫᱷᱟᱨᱟ, ᱱᱚᱣᱟ ᱪᱤᱱᱛᱟᱹ ᱫᱷᱟᱨᱟ ᱜᱮᱧ ᱢᱮᱱᱫᱟ ᱡᱮ ᱟᱞᱮ ᱫᱚ ᱟᱨ ᱜᱩᱞᱟᱢᱚᱜ ᱵᱟᱝ ᱥᱟᱱᱟᱭᱮᱫ ᱞᱮᱭᱟ, ᱟᱨ ᱟᱞᱮ ᱫᱚ ᱥᱟᱢᱴᱟᱣ ᱦᱤᱡᱩᱜ ᱵᱟᱝ ᱥᱟᱱᱟᱭᱮᱫ ᱞᱮᱭᱟ, ᱟᱨ ᱟᱞᱮ ᱫᱚ ᱱᱟᱪᱟᱨᱚᱜ ᱵᱟᱝ ᱥᱟᱱᱟᱭᱮᱫ ᱞᱮᱭᱟ, ᱵᱤᱪᱠᱚᱢ ᱞᱟᱦᱟᱱᱛᱤ ᱨᱮᱭᱟᱜ ᱰᱟᱦᱟᱨ ᱨᱮ ᱦᱤᱡᱩᱜ ᱥᱟᱱᱟᱭᱮᱫ ᱞᱮᱭᱟ᱾ ᱚᱱᱟᱛᱮ ᱡᱚᱛᱚ ᱦᱚᱲ ᱠᱚ ᱢᱤᱞᱟᱹᱣ ᱠᱟᱛᱮ ᱞᱮ ᱠᱩᱨᱩᱢᱩᱴᱩᱭᱮᱫᱟ ᱡᱮᱢᱚᱱ ᱟᱹᱛᱩ ᱪᱮᱫ ᱞᱮᱠᱟ ᱵᱚᱱ ᱞᱟᱦᱟᱭ᱾ ᱟᱨ ᱟᱹᱛᱩ ᱞᱟᱦᱟ ᱞᱮᱱᱠᱷᱟᱱ ᱢᱤᱫᱴᱮᱱ ᱜᱷᱟᱨᱚᱸᱡᱽ ᱞᱟᱦᱟ, ᱢᱤᱫᱴᱮᱱ ᱜᱷᱟᱨᱚᱸᱡᱽ ᱞᱟᱦᱟ ᱞᱮᱱᱠᱷᱟᱱ ᱢᱤᱫᱴᱮᱱ ᱰᱤᱦᱟᱹᱛ ᱞᱟᱦᱟ, ᱰᱤᱦᱟᱹᱛ ᱞᱟᱦᱟ ᱞᱮᱱᱠᱷᱟᱱ ᱯᱨᱚᱛᱮᱠᱴᱤ ᱜᱷᱟᱨᱚᱸᱡᱽ ᱨᱮᱱ ᱜᱤᱫᱽᱨᱟᱹ ᱠᱷᱚᱱ ᱮᱦᱚᱵ ᱠᱟᱛᱮ ᱦᱟᱲᱟᱢ ᱵᱩᱲᱦᱤᱭᱟᱜ ᱦᱩᱫᱤᱥ ᱯᱷᱮᱨᱟᱣᱟ᱾ ᱟᱨ ᱛᱤᱱ ᱫᱷᱟᱹᱵᱤᱡ ᱟᱵᱚᱣᱟᱜ ᱦᱩᱫᱤᱥ ᱵᱟᱝ ᱯᱷᱮᱨᱟᱣᱟ, ᱤᱱ ᱫᱷᱟᱹᱵᱤᱡ ᱵᱚᱫᱚᱞ ᱫᱚ ᱵᱟᱝ ᱦᱩᱭᱩᱜᱼᱟ᱾ ᱟᱨ ᱚᱱᱟᱛᱮ ᱱᱚᱣᱟ ᱟᱹᱛᱩ ᱨᱮᱱ ᱡᱩᱣᱟᱹᱱ ᱠᱚᱠᱚ ᱦᱩᱫᱤᱥ ᱠᱮᱫᱟ, ᱱᱚᱣᱟ ᱟᱹᱛᱩ ᱨᱮᱱ ᱵᱩᱫᱽᱫᱷᱤᱡᱤᱵᱤ ᱠᱚᱠᱚ ᱦᱩᱫᱤᱥ ᱠᱮᱫᱟ, ᱫᱮᱞᱟ ᱵᱚᱱ ᱮᱦᱚᱵ ᱠᱟᱜ ᱞᱮᱜᱮ ᱟᱵᱚᱣᱟᱜ ᱦᱩᱫᱤᱥ ᱨᱮᱭᱟᱜ ᱦᱟᱛᱟᱝ ᱛᱮ ᱵᱚᱱ ᱯᱷᱮᱨᱟᱣ ᱞᱟᱹᱜᱤᱫ ᱟᱨ ᱜᱩᱞᱟᱢ ᱨᱮᱭᱟᱜ ᱥᱤᱵᱟᱹᱲ ᱟᱨ ᱥᱟᱢᱴᱟᱣ ᱠᱷᱚᱱ ᱵᱚᱱ ᱵᱟᱧᱪᱟᱣ ᱞᱟᱹᱜᱤᱫ᱾ ᱛᱚ ᱚᱱᱟ ᱠᱷᱟᱹᱛᱤᱨ ᱛᱮ ᱪᱟᱞᱟᱣᱮᱱ ᱫᱤᱱ ᱠᱷᱚᱱ ᱛᱮᱦᱮᱧ ᱫᱷᱟᱹᱵᱤᱡ ᱛᱮ 96 ᱨᱮᱭᱟᱜ ᱪᱮᱫ ᱠᱷᱟᱹᱛᱤᱨ ᱛᱮ ᱪᱚ ᱚᱱᱟ ᱜᱷᱚᱴᱚᱱᱟ ᱦᱩᱭᱱᱟ, ᱜᱷᱚᱴᱚᱱᱟ ᱪᱮᱫ ᱠᱷᱟᱹᱛᱤᱨ ᱛᱮ ᱦᱩᱭᱱᱟ ᱚᱱᱟ ᱫᱚ ᱵᱟᱹᱧ ᱞᱟᱹᱭᱟ, ᱢᱮᱱᱠᱷᱟᱱ ᱪᱮᱫ ᱠᱷᱟᱹᱛᱤᱨ ᱛᱮ ᱪᱚ ᱚᱱᱟ ᱜᱷᱚᱴᱚᱱᱟ ᱦᱩᱭᱱᱟ ᱟᱨ 25 ᱵᱚᱪᱷᱚᱨ ᱯᱟᱨᱚᱢ ᱪᱟᱞᱟᱣᱱᱟ᱾ 25 ᱵᱚᱪᱷᱚᱨ ᱯᱟᱨᱚᱢ ᱪᱟᱞᱟᱜ ᱨᱮ ᱟᱭᱢᱟ ᱦᱚᱲ ᱱᱚᱝᱠᱟ ᱠᱚ ᱠᱩᱲᱦᱤᱭᱟᱹᱭᱱᱟ, ᱱᱚᱝᱠᱟ ᱠᱚ ᱠᱩᱲᱦᱤᱭᱟᱹᱭᱱᱟ, ᱡᱚᱢ ᱞᱟᱹᱜᱤᱫ ᱛᱷᱟᱹᱨᱤ ᱫᱟᱠᱟ ᱦᱚᱸ ᱟᱹᱜᱩᱣᱟᱭ ᱢᱮ, ᱰᱟᱹᱵᱽᱨᱟᱹ ᱞᱟᱹᱜᱤᱫ ᱫᱟᱜ ᱦᱚᱸ ᱥᱩᱨᱟᱭ ᱢᱮ, ᱥᱚᱨᱦᱟᱭ ᱞᱟᱹᱜᱤᱫ ᱠᱤᱪᱨᱤᱡ ᱦᱚᱸ ᱠᱤᱨᱤᱧᱟᱭ ᱢᱮ, ᱵᱟᱯᱞᱟᱭ ᱞᱟᱹᱜᱤᱫ ᱜᱚᱲᱚ ᱦᱚᱸ ᱮᱢᱟᱭ ᱢᱮ᱾ ᱱᱚᱣᱟ ᱫᱚ ᱠᱚᱢ ᱞᱟᱹᱴᱩ ᱠᱩᱲᱦᱤᱭᱟᱹ ᱠᱟᱱ ᱛᱟᱵᱚᱱᱟ? ᱟᱨ ᱮᱠᱮᱱ ᱦᱚᱲ ᱪᱮᱫ ᱠᱚ ᱢᱮᱱᱟ? ᱠᱷᱟᱫᱽᱨᱟ ᱠᱚ ᱞᱟᱜᱟᱣ ᱠᱟᱜ ᱞᱮᱭᱟ, ᱪᱮᱫ ᱛᱤᱦᱤᱧ ᱦᱚᱸᱭ ᱞᱟᱜᱟᱣ ᱵᱟᱲᱟᱭᱮᱫ ᱢᱮᱭᱟ ᱥᱮ ᱪᱮᱫ? ᱦᱮᱸ? ᱛᱤᱦᱤᱧ ᱦᱚᱸᱭ ᱞᱟᱜᱟᱣ ᱵᱟᱲᱟᱭᱮᱫ ᱢᱮᱭᱟ? ᱛᱤᱦᱤᱧ ᱦᱚᱸ ᱚᱱᱟ ᱠᱩᱲᱦᱤᱭᱟᱹ ᱠᱷᱟᱹᱛᱤᱨ ᱛᱮ, ᱱᱚᱣᱟ ᱵᱟᱝ ᱠᱟᱹᱢᱤ ᱠᱷᱟᱹᱛᱤᱨ ᱛᱮ, ᱱᱚᱣᱟ ᱠᱷᱟᱹᱛᱤᱨ ᱛᱮ ᱟᱢᱨᱮᱱ ᱜᱤᱫᱽᱨᱟᱹ ᱟᱢᱮᱢ ᱞᱟᱜᱟᱭᱮᱫᱮ ᱠᱟᱱᱟ, ᱟᱨ ᱟᱢᱨᱮᱱ ᱠᱚᱲᱟ ᱫᱚ ᱟᱢᱮ ᱞᱟᱜᱟᱣ ᱨᱩᱣᱟᱹᱲᱮᱫ ᱢᱮᱭᱟ᱾ ᱵᱟᱝ ᱫᱚᱵᱮᱱ ᱚᱲᱟᱜ ᱫᱟᱲᱮᱭᱟᱜ ᱠᱟᱱ, ᱵᱟᱝ ᱫᱚᱵᱮᱱ ᱥᱚᱝᱥᱟᱨ ᱫᱟᱲᱮᱭᱟᱜ ᱠᱟᱱ, ᱵᱟᱝ ᱫᱚᱵᱮᱱ ᱜᱤᱛᱤᱡ ᱫᱟᱲᱮᱭᱟᱜ ᱠᱟᱱ, ᱵᱟᱝ ᱫᱚᱵᱮᱱ ᱦᱩᱫᱤᱥ ᱫᱟᱲᱮᱭᱟᱜ ᱠᱟᱱ, ᱪᱮᱫ ᱦᱚᱸ ᱠᱟᱹᱢᱤ ᱵᱟᱝ ᱦᱩᱭᱩᱜ ᱠᱟᱱᱟ᱾ ᱟᱵᱚ ᱠᱩᱲᱦᱤᱭᱟᱹ ᱠᱷᱟᱹᱛᱤᱨ ᱛᱮᱜᱮ ᱛᱤᱱᱟᱹᱜ ᱫᱤᱱ ᱵᱚᱱ ᱫᱚᱥ ᱠᱮᱫ ᱠᱚᱣᱟ, ᱫᱷᱟᱫᱨᱟ, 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 ᱫᱷᱟᱫᱨᱟ᱾ ᱱᱤᱛᱚᱜ ᱢᱟ ᱟᱵᱚ ᱛᱮ ᱩᱱᱠᱩ ᱫᱷᱟᱫᱨᱟ ᱦᱚᱸ ᱩᱱᱠᱩ ᱞᱟᱜᱟ ᱵᱷᱟᱜᱟᱣ ᱫᱚᱠᱚ, ᱱᱩᱠᱩ ᱠᱚ ᱵᱩᱡᱷᱟᱹᱣ ᱠᱮᱫᱟ, ᱱᱩᱠᱩ ᱥᱟᱱᱛᱟᱲ ᱞᱟᱜᱟ ᱵᱟᱲᱟ ᱞᱮᱠᱚ ᱠᱷᱟᱱ ᱟᱞᱮᱭᱟᱜ ᱠᱟᱹᱢᱤ ᱜᱮ ᱠᱷᱚᱛᱤᱜᱼᱟ᱾ ᱵᱟᱝ ᱫᱚ ᱜᱩᱣᱟᱹ ᱞᱮ ᱵᱟᱜᱟᱱ ᱫᱟᱲᱮᱭᱟᱜ, ᱵᱟᱝ ᱫᱚ ᱠᱟᱱᱴᱷᱟᱲ ᱞᱮ ᱵᱟᱜᱟᱱ ᱫᱟᱲᱮᱭᱟᱜ, ᱵᱟᱝ ᱫᱚ ᱜᱤᱫᱽᱨᱟᱹ ᱞᱮ ᱯᱟᱲᱦᱟᱣ ᱦᱚᱪᱚ ᱫᱟᱲᱮᱭᱟᱠᱚᱣᱟ᱾ ᱟᱵᱚ ᱟᱰᱮ ᱯᱟᱥᱮ ᱨᱮᱱ ᱫᱷᱟᱫᱨᱟ ᱠᱚ ᱟᱹᱨᱤ ᱵᱟᱸᱫᱮ ᱠᱚ ᱯᱮ᱾ ᱪᱮᱫ ᱞᱮᱠᱟ ᱠᱚ ᱞᱟᱦᱟᱜ ᱠᱟᱱᱟ? ᱛᱤᱦᱤᱧ ᱵᱟᱝᱜᱟᱞᱤ ᱠᱚ ᱪᱮᱫ ᱞᱮᱠᱟ ᱠᱚ ᱞᱟᱦᱟᱜ ᱠᱟᱱᱟ? ᱛᱤᱦᱤᱧ ᱟᱵᱚᱨᱮᱱ ᱦᱮᱰᱢᱟᱥᱴᱟᱨ ᱮ ᱞᱟᱹᱭ ᱠᱮᱫᱟ ᱡᱮ ᱥᱤᱞᱯᱟᱝᱜᱩᱲᱤ ᱮᱨᱤᱭᱟ ᱨᱮ ᱵᱟᱨᱭᱟ ᱵᱟᱨ ᱦᱚᱲ ᱛᱷᱟᱨᱰ ᱜᱨᱮᱰ ᱪᱟᱹᱠᱨᱤ ᱠᱤᱱ ᱧᱟᱢ ᱠᱟᱫᱟ᱾ ᱚᱱᱟ ᱫᱚ ᱟᱭᱮ ᱵᱤᱮ ᱯᱟᱥ ᱵᱟᱝ ᱡᱟᱹᱨᱩᱲᱟ, ᱦᱟᱭᱟᱨ ᱥᱮᱠᱮᱱᱰᱟᱨᱤ ᱢᱮᱴᱨᱤᱠ ᱮᱢ ᱯᱟᱥ ᱞᱮᱠᱷᱟᱡ ᱜᱮ ᱛᱷᱟᱨᱰ ᱜᱨᱮᱰ ᱨᱮᱭᱟᱜ ᱪᱟᱹᱠᱨᱤᱢ ᱧᱟᱢᱟ᱾ ᱩᱱᱠᱤᱱ ᱚᱱᱟ ᱨᱮᱦᱚᱸ ᱤᱱᱟᱹᱜ ᱜᱟᱫᱮᱞ ᱜᱟᱫᱮᱞ, ᱪᱮᱫ ᱠᱚ ᱢᱮᱛᱟᱜᱼᱟ, ᱥᱤᱢ ᱦᱚᱯᱚᱱ ᱞᱮᱠᱟ ᱜᱟᱸᱫᱟᱞ ᱜᱟᱸᱫᱟᱞ ᱦᱟᱡᱽᱨᱟ ᱢᱮᱱᱟᱜ ᱠᱚᱣᱟ, ᱜᱟᱸᱫᱟᱞ ᱜᱟᱸᱫᱟᱞ ᱥᱟᱱᱛᱟᱲ ᱢᱮᱱᱟᱜ ᱠᱚᱣᱟ, ᱢᱤᱫᱴᱮᱡ ᱦᱚᱸ ᱞᱮᱠ ᱢᱟᱱ ᱵᱟᱵᱚᱱ ᱦᱩᱭ ᱞᱮᱱᱟ ᱛᱷᱟᱨᱰ ᱜᱨᱮᱰ ᱪᱟᱹᱠᱨᱤ ᱞᱟᱹᱜᱤᱫ᱾ ᱟᱵᱚ ᱫᱚ ᱪᱮᱫ ᱞᱟᱹᱜᱤᱫ ᱢᱮᱱᱟᱜᱼᱟ? ᱮᱠᱮᱱ ᱫᱷᱟᱹᱨᱛᱤ ᱦᱟᱢᱟᱞ ᱠᱟᱜ, ᱮᱠᱮᱱ ᱫᱷᱟᱹᱨᱛᱤ ᱦᱟᱢᱟᱞ ᱠᱟᱜ, ᱦᱟᱲᱟᱢ ᱵᱩᱰᱷᱤ ᱟᱫᱷᱟ ᱵᱚᱛᱚᱞ ᱧᱩ ᱠᱟᱛᱮ ᱜᱚᱴᱟ ᱧᱤᱫᱟᱹ ᱜᱚᱴᱟ ᱟᱛᱳ ᱨᱮᱱ ᱦᱚᱲ ᱰᱤᱥᱴᱟᱵ ᱵᱟᱲᱟ ᱠᱚ, ᱤᱱᱟᱹ ᱪᱷᱟᱲᱟ ᱪᱮᱫ ᱵᱚᱱ ᱠᱟᱹᱢᱤᱭᱮᱫᱟ? ᱪᱮᱫ ᱦᱚᱸ ᱵᱟᱵᱚᱱ ᱠᱟᱹᱢᱤᱭᱮᱫᱟ᱾ ᱱᱚᱣᱟ ᱚᱵᱚᱥᱛᱷᱟ ᱨᱮ ᱛᱮᱦᱮᱧ ᱟᱵᱚ ᱢᱮᱱᱟᱜ ᱵᱚᱱᱟ᱾ ᱟᱨ ᱟᱵᱚ ᱵᱚᱱ ᱜᱟᱯᱟᱞ ᱢᱟᱨᱟᱜ ᱠᱟᱱᱟ, ᱯᱷᱮᱨᱟᱜ ᱟᱵᱚᱱ ᱦᱳ, ᱵᱚᱫᱚᱞᱚᱜ ᱟᱵᱚᱱ ᱦᱳ᱾ ᱤᱧ ᱞᱟᱹᱭᱟᱢ ᱠᱟᱱᱟ, ᱵᱟᱨᱭᱟ ᱡᱟᱭᱜᱟ ᱨᱮ ᱛᱤᱱ ᱫᱷᱟᱹᱵᱤᱡ ᱵᱟᱢ ᱪᱟᱞᱟᱜᱼᱟ, ᱤᱱ ᱫᱷᱟᱹᱵᱤᱡ ᱨᱮ ᱤᱧ ᱚᱵᱟᱜᱚᱜ ᱢᱮ, ᱮᱠᱷᱲᱩᱢᱚᱜ ᱢᱮ᱾ ᱩᱱᱤ ᱤᱥᱚᱨ ᱵᱟᱵᱟ, ᱴᱷᱟᱹᱠᱩᱨ ᱡᱤᱣ ᱟᱨ ᱡᱟᱦᱟᱱᱤᱡ ᱢᱮᱱᱟᱭ ᱠᱷᱟᱱ, ᱚᱱᱟ ᱪᱮᱛᱟᱱ ᱦᱚᱸ ᱡᱩᱫᱤ ᱡᱟᱦᱟᱸᱭ ᱢᱮᱱᱟᱭ ᱠᱷᱟᱱ, ᱚᱵᱟᱜ ᱠᱟᱛᱮ ᱮᱠᱷᱲᱩᱢ ᱠᱟᱛᱮ ᱪᱮᱫ ᱠᱟᱹᱢᱤ ᱨᱮᱦᱚᱸ ᱵᱟᱭ ᱮᱢᱟ᱾ ᱮᱢᱟᱢᱟᱭ? ᱩᱱᱤ ᱵᱟ ᱵᱩᱡᱷᱟᱹᱣ ᱠᱟᱫᱟ, ᱱᱩᱭ ᱦᱚᱲᱮ ᱠᱩᱲᱤᱭᱟᱹ ᱜᱮᱭᱟ, ᱱᱩᱭ ᱦᱚᱲ ᱡᱩᱫᱤ ᱤᱧ ᱴᱷᱮᱱ ᱚᱵᱟᱜ ᱮᱠᱷᱲᱩᱢ ᱵᱟᱲᱟᱭ ᱠᱷᱟᱱ, ᱩᱱᱤ ᱫᱚ ᱠᱩᱲᱤᱭᱟᱹ ᱜᱮ ᱮᱢᱟᱭᱟ᱾ ᱠᱩᱲᱤᱭᱟᱹ ᱜᱮᱭᱟ, ᱪᱮᱫ ᱩᱱᱤ ᱯᱷᱚᱨ ᱮᱢᱟᱢᱟ ᱟᱢ ᱫᱚ? ᱵᱟᱨᱭᱟ ᱜᱮ ᱡᱟᱭᱜᱟ ᱢᱮᱱᱟᱜᱼᱟ᱾ ᱢᱤᱫᱴᱮᱡ ᱫᱚ ᱡᱟᱭᱜᱟ ᱢᱮᱱᱟᱜᱼᱟ, ᱵᱟᱹᱭᱦᱟᱹᱲ ᱪᱟᱞᱟᱜ ᱢᱮ, ᱟᱨ ᱫᱚᱥᱟᱨ ᱫᱚ ᱡᱟᱭᱜᱟ ᱢᱮᱱᱟᱜᱼᱟ, ᱥᱠᱩᱞ ᱪᱟᱞᱟᱜ ᱢᱮ᱾ ᱱᱚᱣᱟ ᱵᱟᱨᱭᱟ ᱡᱟᱭᱜᱟ ᱜᱮ ᱢᱮᱱᱟᱜᱼᱟ ᱟᱢ ᱯᱷᱮᱨᱟᱜ ᱞᱟᱹᱜᱤᱫ, ᱵᱚᱫᱚᱞᱚᱜ ᱞᱟᱹᱜᱤᱫ᱾ ᱟᱫᱚ ᱛᱮᱦᱮᱧ ᱱᱚᱣᱟ ᱡᱟᱱᱟᱜᱟᱸᱣ ᱮᱨᱤᱭᱟ ᱨᱮ ᱱᱚᱣᱟ ᱟᱯᱮ ᱟᱹᱨᱤ ᱵᱟᱸᱫᱤᱭ ᱯᱮ, ᱥᱠᱩᱞ ᱚᱲᱟᱜ ᱵᱚᱱ ᱪᱟᱞᱟᱜ ᱠᱟᱱᱟ ᱥᱮ ᱵᱟᱝ, ᱟᱨ ᱵᱟᱹᱭᱦᱟᱹᱲ ᱥᱮᱫ ᱵᱚᱱ ᱪᱟᱞᱟᱜ ᱠᱟᱱᱟ ᱥᱮ ᱵᱟᱝ? ᱡᱩᱫᱤ ᱥᱠᱩᱞ ᱚᱲᱟᱜ ᱵᱟᱫ ᱠᱟᱛᱮ, ᱟᱵᱚ ᱥᱠᱩᱞ ᱚᱲᱟᱜ ᱵᱟᱫ ᱠᱟᱛᱮ ᱚᱵᱟ ᱮᱠᱲᱚ ᱞᱟᱹᱜᱤᱫ ᱵᱚᱱ ᱦᱟᱱᱛᱮ ᱱᱟᱛᱮ ᱵᱟᱲᱟᱭ ᱠᱟᱱ ᱠᱷᱟᱱ, ᱟᱨ ᱵᱟᱹᱭᱦᱟᱹᱲ ᱨᱮ ᱪᱟᱥ ᱵᱟᱝ ᱠᱟᱛᱮ ᱡᱩᱫᱤ ᱜᱩᱡᱽᱨᱟᱴ, ᱫᱤᱞᱞᱤ ᱵᱚᱱ ᱪᱟᱞᱟᱣ ᱵᱟᱲᱟᱜ ᱠᱟᱱ ᱠᱷᱟᱱ, ᱛᱚ ᱟᱵᱚ ᱜᱩᱞᱟᱢ ᱵᱚᱱ ᱞᱟᱹᱜᱤᱫ ᱫᱚ ᱟᱵᱚᱨᱮᱱ ᱦᱚᱲ ᱜᱮᱠᱚ ᱛᱟᱦᱮᱱᱟ, ᱮᱴᱟᱜ ᱡᱟᱹᱛ ᱨᱮᱭᱟᱜ ᱡᱟᱹᱨᱩᱲ ᱜᱮ ᱵᱟᱹᱱᱩᱜᱼᱟ᱾ ᱢᱮᱱᱟᱜᱼᱟ ᱮᱴᱟᱜ ᱡᱟᱹᱛ ᱨᱮᱭᱟᱜ ᱡᱟᱹᱨᱩᱲ ᱜᱮ ᱵᱟᱹᱱᱩᱜᱼᱟ᱾ ᱛᱚ ᱚᱱᱟ ᱠᱷᱟᱹᱛᱤᱨ ᱛᱮ ᱟᱯᱮ ᱱᱚᱜᱼᱚᱭ ᱱᱚᱣᱟ ᱚᱠᱟᱴᱟᱜ ᱯᱷᱮᱨᱟᱣ ᱨᱮᱭᱟᱜ ᱢᱚᱱᱳᱡᱚᱱ ᱯᱮ ᱦᱟᱛᱟᱣ ᱠᱟᱣᱱᱟ, ᱱᱚᱣᱟ ᱫᱚ ᱡᱮᱢᱚᱱ ᱱᱚᱢᱩᱱᱟ ᱞᱮᱠᱟ ᱦᱩᱭᱩᱜ, ᱱᱚᱣᱟ ᱫᱚ ᱡᱮᱢᱚᱱ ᱟᱰᱮ ᱯᱟᱥᱮ ᱨᱮᱱ ᱠᱚ ᱪᱮᱫ ᱡᱚᱝᱟ᱾ ᱤᱧ ᱦᱚᱸ ᱟᱯᱮ ᱴᱷᱮᱱ ᱠᱷᱚᱱ ᱪᱮᱫ ᱫᱟ ᱛᱮᱦᱮᱧ, ᱥᱟᱹᱨᱤ ᱥᱟᱹᱨᱤᱧ ᱞᱟᱹᱭ ᱟᱯᱮ ᱠᱟᱱᱟ, ᱤᱧ ᱦᱚᱸ ᱟᱯᱮ ᱴᱷᱮᱱ ᱠᱷᱚᱱ ᱪᱮᱫ ᱫᱟ ᱡᱮ ᱟᱛᱳ ᱰᱮᱵᱷᱞᱚᱯᱢᱮᱱᱴ, ᱜᱟᱶ ᱩᱱᱱᱚᱭᱚᱱ ᱨᱮᱭᱟᱜ ᱦᱚᱸ ᱢᱤᱫᱴᱮᱱ ᱜᱟᱯᱟᱞᱢᱟᱨᱟᱣ ᱦᱩᱭᱩᱜ ᱡᱟᱹᱨᱩᱲᱟ᱾ ᱪᱮᱫ ᱵᱚᱱ ᱜᱟᱯᱟᱞᱢᱟᱨᱟᱣᱟ ᱜᱟᱶ ᱩᱱᱱᱚᱭᱚᱱ ᱨᱮᱫᱚ? ᱥᱤᱠᱠᱷᱟ ᱨᱮᱭᱟᱜ ᱢᱟ, ᱚᱞᱚᱜ ᱯᱟᱲᱦᱟᱜ ᱨᱮᱭᱟᱜ ᱵᱚᱱ ᱜᱟᱯᱟᱞᱢᱟᱨᱟᱣᱮᱫ ᱠᱟᱱ, ᱢᱮᱱᱠᱷᱟᱱ ᱜᱟᱶ ᱩᱱᱱᱚᱭᱚᱱ ᱨᱮᱭᱟᱜ ᱪᱮᱫ ᱵᱚᱱ ᱜᱟᱯᱟᱞᱢᱟᱨᱟᱣᱟ? ᱛᱮᱦᱮᱧ ᱚᱞᱚᱜ ᱯᱟᱲᱦᱟᱜ ᱨᱮ ᱟᱵᱚᱣᱟᱜ ᱟᱹᱰᱤ ᱞᱟᱹᱴᱩ ᱞᱟᱹᱴᱩ ᱫᱟᱭᱤᱛ ᱢᱮᱱᱟᱜᱼᱟ᱾ ᱚᱱᱟ ᱫᱟᱭᱤᱛ ᱠᱚ ᱞᱟᱦᱟᱧ ᱞᱟᱹᱭ ᱞᱟᱦᱟ ᱵᱚᱱᱟ, ᱛᱟᱭᱚᱢ ᱛᱮ ᱜᱟᱶ ᱩᱱᱱᱚᱭᱚᱱ ᱥᱮᱫ ᱵᱚᱱ ᱪᱟᱞᱟᱜᱼᱟ᱾ ᱟᱹᱰᱤ ᱜᱷᱟᱹᱲᱤᱡ ᱥᱚᱢᱚᱭ ᱵᱟᱹᱧ ᱦᱟᱛᱟᱣᱟ, ᱤᱧ ᱦᱚᱸ ᱵᱟᱞᱟᱜᱟᱸᱣ ᱨᱮ ᱟᱨᱦᱚᱸ ᱢᱤᱫᱴᱮᱱ ᱯᱨᱳᱜᱨᱟᱢ ᱢᱮᱱᱟᱜ ᱛᱤᱧᱟᱹ ᱵᱤᱨ ᱦᱟᱥᱟ ᱨᱮᱱ ᱦᱚᱲᱟᱜ ᱥᱟᱶᱛᱮ᱾ ᱛᱚ ᱡᱟᱭᱦᱳᱠ, ᱛᱮᱦᱮᱧᱟᱜ ᱫᱤᱱ ᱨᱮ ᱟᱵᱚ ᱵᱚᱱ ᱧᱮᱞ ᱞᱮᱠᱷᱟᱱ ᱥᱟᱱᱟᱢ ᱠᱚᱵᱚᱱ ᱵᱟᱲᱟᱭᱟ, ᱥᱤᱠᱠᱷᱟ ᱫᱚ ᱢᱤᱫᱴᱮᱱ ᱱᱚᱝᱠᱟᱱ ᱡᱤᱱᱤᱥ ᱠᱟᱱᱟ, ᱥᱤᱠᱠᱷᱟ ᱫᱚ ᱢᱤᱫᱴᱮᱱ ᱱᱚᱝᱠᱟᱱ ᱛᱟᱹᱵᱤᱡ ᱠᱟᱱᱟ, ᱛᱤᱥ ᱦᱚᱸ ᱛᱤᱥ ᱵᱟᱢ ᱨᱮᱸᱜᱮᱡᱚᱜᱼᱟ ᱟᱨ ᱛᱤᱥ ᱦᱚᱸ ᱛᱤᱥ ᱵᱟᱢ ᱢᱩᱨᱠᱷᱚᱜᱼᱟ᱾ ᱥᱮ ᱡᱟᱦᱟᱸᱭ ᱯᱮ ᱧᱮᱞ ᱟᱠᱟᱫ ᱠᱚᱣᱟ, ᱥᱤᱠᱠᱷᱟᱭ ᱦᱟᱛᱟᱣ ᱠᱟᱫᱟ, ᱚᱞᱚᱜ ᱟᱹᱠᱤᱞᱮ ᱦᱟᱛᱟᱣ ᱠᱟᱫᱟ, ᱢᱩᱨᱠᱷᱚ ᱠᱟᱱᱟᱭ, ᱧᱮᱞ ᱟᱠᱟᱫ ᱠᱚᱣᱟ ᱯᱮ? ᱵᱟᱹᱱᱩᱜ ᱠᱚᱣᱟ᱾ ᱢᱮᱱᱠᱷᱟᱱ ᱱᱚᱣᱟ ᱛᱟᱹᱵᱤᱡ ᱫᱚ ᱚᱠᱚᱭ ᱦᱚᱸ ᱵᱟᱠᱚ ᱟᱹᱠᱷᱨᱤᱧᱟ᱾ ᱤᱠᱷᱟᱹᱱ ᱚᱞᱚᱜ ᱯᱟᱲᱦᱟᱜ ᱛᱮ ᱡᱮ ᱥᱚᱢᱟᱡᱽ ᱯᱷᱮᱨᱟᱜᱼᱟ, ᱚᱞᱚᱜ ᱯᱟᱲᱦᱟᱜ ᱛᱮ ᱡᱮ ᱟᱹᱠᱤᱞ ᱮᱴᱟᱜ ᱦᱚᱲ ᱢᱟᱱ ᱥᱚᱱᱢᱟᱱ ᱠᱚ ᱮᱢᱚᱜᱼᱟ, ᱱᱚᱣᱟ ᱛᱟᱹᱵᱤᱡ ᱫᱚ ᱚᱠᱚᱭ ᱦᱚᱸ ᱵᱟᱠᱚ ᱟᱹᱠᱷᱨᱤᱧᱟ᱾ ᱟᱵᱚᱨᱮᱱ ᱡᱚᱛᱚ ᱯᱟᱹᱭᱠᱟᱹᱨ, ᱟᱵᱚ ᱡᱟᱹᱛ ᱨᱮ ᱚᱠᱚᱭ ᱠᱚᱠᱚ ᱦᱤᱡᱩᱜ ᱠᱟᱱᱟ, ᱠᱚ ᱯᱟᱹᱭᱠᱟᱹᱨ ᱵᱟᱲᱟᱭᱮᱫ ᱠᱟᱱ, ᱪᱮᱫ ᱠᱚ ᱯᱟᱹᱭᱠᱟᱹᱨ ᱵᱟᱲᱟ ᱟᱵᱚ ᱠᱟᱱᱟ? ᱟᱯᱮ ᱫᱚᱯᱮ ᱨᱮᱸᱜᱮᱡ ᱜᱮᱭᱟ, ᱵᱟᱯᱮ ᱞᱟᱦᱟᱱᱛᱤ ᱫᱟᱲᱮᱭᱟᱜᱼᱟ᱾ ᱟᱯᱮ ᱫᱚᱯᱮ ᱵᱤᱨ ᱦᱟᱥᱟ ᱨᱮᱱ ᱠᱟᱱᱟ, ᱯᱩᱲᱤᱭᱟᱹ ᱵᱷᱟᱜᱟᱣ ᱜᱮᱭᱟ ᱯᱮ᱾ ᱟᱯᱮ ᱫᱚᱯᱮ ᱤᱥᱟᱹᱭ ᱠᱟᱱᱟ, ᱟᱯᱮ ᱫᱚᱯᱮ ᱵᱤᱫᱤᱱ ᱠᱟᱱᱟ, ᱚᱱᱟ ᱠᱚ ᱵᱮᱵᱥᱟ ᱵᱟᱲᱟᱭᱮᱫᱟ, ᱦᱮᱸ ᱥᱮ ᱵᱟᱝ? ᱟᱨ ᱟᱵᱚ ᱚᱱᱟ ᱠᱚ ᱠᱟᱛᱷᱟ ᱟᱸᱡᱚᱢ ᱠᱟᱛᱮ ᱪᱮᱫ ᱛᱮᱢ ᱢᱮᱱᱫᱟ, ᱢᱤᱫᱴᱮᱱ ᱢᱟᱰᱣᱟ ᱥᱚᱜᱚᱭ ᱞᱮᱠᱟ ᱵᱚᱱ ᱥᱚᱜᱚᱭ ᱵᱟᱲᱟᱭᱮᱫᱟ, ᱦᱮᱸ ᱥᱮ ᱵᱟᱝ? ᱱᱚᱣᱟ ᱛᱮᱫᱚ ᱩᱱᱱᱚᱛᱤ ᱵᱟᱝ ᱦᱩᱭᱩᱜᱼᱟ᱾ ᱩᱱᱱᱚᱛᱤ ᱦᱩᱭᱩᱜ ᱡᱟᱹᱨᱩᱲ ᱠᱷᱟᱱ ᱟᱯᱮ ᱨᱮᱱ ᱜᱤᱫᱽᱨᱟᱹ ᱚᱱᱟ ᱟᱠᱚᱣᱟᱜ ᱦᱟᱛᱟᱝ ᱨᱮ ᱵᱷᱚᱨᱟᱣ ᱠᱚᱯᱮ ᱡᱮ ᱢᱚᱱᱫᱤᱨ ᱫᱚ ᱱᱚᱜᱼᱚ ᱱᱚᱰᱮ ᱠᱟᱱᱟ, ᱱᱚᱜᱼᱚᱭ ᱱᱚᱣᱟ ᱪᱮᱫ ᱠᱚ ᱢᱮᱛᱟᱜᱼᱟ, ᱜᱟᱝᱜᱤᱭᱟᱹ LP school ᱠᱟᱱᱟ᱾ ᱟᱨ ᱵᱟᱵᱟ ᱠᱚ ᱱᱤᱭᱟᱹ ᱠᱷᱟᱹᱛᱤᱨ ᱯᱮ ᱟᱯᱮᱭᱟᱜ ᱵᱷᱚᱵᱤᱥᱥᱚᱛ ᱫᱚ ᱦᱟᱱᱮ ᱦᱟᱱᱟ ᱧᱮᱞᱚᱜ ᱠᱟᱱ ᱯᱟᱜ ᱯᱟᱜ ᱵᱟᱹᱭᱦᱟᱹᱲ, ᱮᱱᱟ ᱫᱚ ᱡᱚᱝᱜᱚᱞ ᱵᱟᱹᱵᱩᱭ ᱢᱮᱱ ᱠᱮᱫᱟ, ᱵᱟᱝ ᱫᱚ ᱯᱟᱲᱟᱣ ᱜᱮᱯᱮ ᱪᱟᱥᱮᱫ ᱠᱟᱱ, ᱟᱨ ᱵᱟᱝ ᱫᱚ ᱨᱟᱹᱱᱫᱟᱹᱭ ᱜᱮᱯᱮ ᱪᱟᱥᱮᱫ ᱠᱟᱱ᱾ ᱴᱷᱟᱹᱠᱩᱨ ᱡᱤ ᱮᱱ ᱨᱮᱦᱚᱸᱭ ᱦᱩᱫᱤᱥ ᱫᱟ, ᱵᱮᱪᱟᱨᱟ ᱯᱟᱥᱮᱡ ᱱᱚᱣᱟ ᱠᱷᱚᱱ ᱦᱚᱸ ᱯᱷᱚᱥᱚᱞ ᱦᱩᱭᱩᱜ ᱛᱟᱠᱚᱣᱟ, ᱡᱟᱜᱮ ᱵᱟᱴᱟᱢ ᱦᱩᱭᱩᱜ ᱠᱟᱱ ᱛᱟᱠᱚᱣᱟ ᱵᱚᱞᱮ ᱚᱲᱟᱜ ᱨᱮᱭᱟᱜ, ᱚᱱᱟᱛᱮ ᱫᱟᱜ ᱦᱚᱸᱭ ᱮᱢᱟᱜ ᱠᱟᱱᱟ, ᱥᱤᱛᱩᱝ ᱦᱚᱸᱭ ᱮᱢᱟᱜ ᱠᱟᱱᱟ, ᱟᱨ ᱮ ᱦᱟᱨᱟ ᱦᱚᱪᱚᱭᱮᱫ ᱠᱟᱱᱟ᱾ ᱴᱷᱟᱹᱠᱩᱨ ᱡᱤᱣᱟᱜ ᱫᱟᱭᱟ ᱠᱟᱱᱟ ᱱᱚᱣᱟ ᱫᱚ᱾ ᱟᱨ ᱱᱚᱝᱠᱟᱱ ᱠᱩᱲᱤᱭᱟᱹ ᱠᱩᱲᱤ ᱦᱚᱲ ᱞᱟᱹᱜᱤᱫ ᱴᱷᱟᱹᱠᱩᱨ ᱡᱤᱣᱟᱜ ᱦᱩᱫᱤᱥ ᱵᱟᱝ, ᱩᱱᱠᱩ ᱫᱚ ᱱᱚᱣᱟ ᱮᱢᱟ ᱠᱚ ᱠᱷᱟᱡ ᱜᱮ ᱢᱚᱡᱽ᱾ ᱦᱮᱸ ᱥᱮ ᱵᱟᱝ? ᱱᱤᱭᱟᱹ ᱠᱟᱛᱷᱟ ᱫᱤᱥᱟᱹ ᱠᱟᱜ ᱯᱮ᱾ ᱤᱱᱟᱹᱜ ᱫᱚ ᱵᱟᱵᱚᱱ ᱠᱩᱲᱤᱭᱟᱹᱜᱼᱟ, ᱵᱟᱝᱠᱷᱟᱱ ᱟᱵᱚᱨᱮᱱ ᱜᱤᱫᱽᱨᱟᱹ ᱢᱤᱫ ᱫᱤᱱ ᱦᱤᱞᱳᱜ ᱠᱷᱮᱞᱟ ᱵᱟᱲᱟᱭ ᱨᱮ, ᱜᱟᱛᱮ ᱵᱟᱲᱟᱭ ᱨᱮ ᱠᱚ ᱞᱟᱹᱭ ᱠᱚᱣᱟ, ᱨᱟᱹᱱᱫᱟᱹᱭ ᱵᱤᱨ ᱨᱮᱪᱚᱧ ᱩᱠᱩ ᱠᱟᱱ ᱛᱟᱦᱮᱸᱱ, ᱯᱟᱲᱚ ᱵᱤᱨ ᱨᱮᱪᱚᱧ ᱛᱟᱵᱮᱨ ᱠᱟᱱ ᱛᱟᱦᱮᱸᱱ᱾ ᱦᱮᱸ ᱥᱮ ᱵᱟᱝ? ᱟᱫᱚ ᱤᱱ ᱨᱮᱫᱚ ᱟᱛᱮᱫ ᱨᱮ ᱡᱷᱟᱹᱡᱩᱲᱩᱢ ᱯᱟᱨᱠᱚᱢ ᱨᱮ ᱜᱤᱛᱤᱡ ᱠᱟᱛᱮᱢ ᱨᱟᱜᱟ ᱟᱨᱮᱢ ᱦᱩᱫᱤᱥᱟ, ᱚᱠᱚᱭ ᱱᱚᱣᱟ ᱥᱤᱠᱷᱱᱟᱹᱛ ᱫᱚᱭ ᱮᱢᱟᱫᱮᱭᱟ ᱤᱧ ᱨᱮᱱ ᱜᱤᱫᱽᱨᱟᱹ? ᱛᱚ ᱚᱱᱟ ᱠᱷᱟᱹᱛᱤᱨ ᱛᱮ ᱛᱤᱦᱤᱧᱟᱜ ᱫᱤᱱ ᱨᱮᱵᱚᱱ ᱧᱮᱞ ᱞᱮᱠᱷᱟᱱ ᱟᱵᱚᱣᱟᱜ ᱥᱤᱠᱠᱷᱟ ᱨᱮᱭᱟᱜ ᱵᱮᱵᱚᱥᱛᱷᱟ ᱥᱟᱹᱨᱤᱜᱮ ᱤᱧ ᱵᱟᱲᱟᱭᱟ ᱡᱮ ᱟᱥᱟᱢᱤᱥ ᱛᱮ ᱯᱟᱲᱦᱟᱣ ᱟᱹᱰᱤ ᱦᱟᱨᱚᱱ ᱜᱮᱭᱟ᱾ ᱱᱤᱭᱟᱹ ᱵᱩᱡᱷᱟᱹᱣ ᱠᱟᱜ ᱯᱮ, ᱟᱥᱟᱢ ᱨᱮ ᱡᱩᱫᱤ ᱟᱹᱠᱤᱞᱟᱱ ᱨᱮᱸᱜᱮᱡ ᱩᱛᱟᱹᱨ ᱟᱨ ᱠᱩᱨᱩᱢᱩᱴᱩ ᱩᱛᱟᱹᱨ ᱡᱟᱹᱛ ᱢᱮᱱᱟᱜ ᱠᱚ ᱠᱷᱟᱡ, ᱟᱵᱚ ᱥᱟᱱᱛᱟᱲ ᱡᱟᱹᱛ ᱢᱮᱱᱟᱜ ᱵᱚᱱᱟ᱾ ᱠᱟᱨᱚᱱ ᱥᱟᱱᱛᱟᱲ ᱡᱟᱹᱛ ᱨᱮ ᱵᱟᱝ ᱫᱚ ᱟᱵᱚᱣᱟᱜ ᱛᱤᱱᱟᱹᱜ ᱧᱩᱛᱩᱢ ᱠᱚ ᱢᱮᱱᱟᱜ, ᱴᱟᱠᱟᱭ ᱴᱩᱠᱩᱡ, ᱦᱩᱲᱩ ᱪᱟᱣᱞᱤ, ᱱᱟᱦᱮᱞ ᱜᱚᱲᱟ, ᱪᱮᱫ ᱦᱚᱸ ᱟᱥᱟᱢᱤᱥ ᱛᱩᱞᱩᱡ ᱵᱟᱝ ᱢᱤᱞᱟᱹᱜᱼᱟ᱾ ᱢᱤᱞᱟᱹᱜᱼᱟ? ᱪᱮᱫ ᱦᱚᱸ ᱵᱟᱝ ᱢᱤᱞᱟᱹᱜᱼᱟ, ᱦᱮᱸ ᱥᱮ ᱵᱟᱝ? ᱟᱨ ᱚᱱᱟ ᱠᱷᱟᱹᱛᱤᱨ ᱛᱮ ᱡᱚᱠᱷᱚᱱ ᱥᱠᱩᱞ ᱚᱲᱟᱜ ᱨᱮᱠᱚ ᱦᱤᱡᱩᱜᱼᱟ, ᱟᱥᱟᱢᱤᱥ ᱢᱤᱰᱤᱭᱟᱢ ᱛᱮᱠᱚ ᱯᱟᱲᱦᱟᱣᱟ, ᱟᱨ ᱟᱥᱟᱢᱤᱥ ᱢᱤᱰᱤᱭᱟᱢ ᱛᱮᱠᱚ ᱯᱟᱲᱦᱟᱣ ᱞᱮᱠᱷᱟᱡ ᱟᱹᱰᱤ ᱦᱟᱨᱚᱱ ᱠᱚ ᱟᱹᱭᱠᱟᱹᱣᱟ, ᱟᱹᱰᱤ ᱦᱟᱨᱚᱱ ᱠᱚ ᱟᱹᱭᱠᱟᱹᱣᱟ᱾ বিশুদ্ধ খোৱা পানী তাত আছে, তুমি খাই ল'বা। আৰে, বিশুদ্ধ খোৱা পানী তাত আছে, খাই ল'বা। ᱚ, ᱫᱟᱜ ᱠᱟᱱᱟ ᱥᱚᱭ᱾ ᱦᱮᱸ ᱥᱮ ᱵᱟᱝ? ᱤᱧ ᱜᱚᱜᱚᱭ ᱞᱟᱹᱭ ᱠᱟᱣᱫᱤᱧ, ᱡᱟᱦᱟᱸ ᱞᱮᱠᱟ ᱨᱮᱦᱚᱸ ᱫᱟᱜ ᱠᱟᱱᱟ, ᱩᱱᱤ ᱯᱟᱱᱤ ᱵᱩᱡᱷᱟᱹᱣ ᱜᱮ ᱵᱟᱭ ᱵᱩᱡᱷᱟᱹᱣᱟ᱾ ᱛᱚ ᱱᱚᱣᱟ ᱦᱟᱛᱟᱝ ᱛᱤᱱᱟᱹᱜ ᱨᱟᱸᱜᱟᱣ ᱟᱹᱪᱩᱨᱚᱜ ᱠᱟᱱᱟ, ᱛᱮ ᱛᱤᱱᱟᱹᱜ ᱨᱟᱸᱜᱟᱣ ᱠᱷᱟᱴᱟᱜ ᱦᱩᱭᱩᱜ ᱛᱟᱵᱚᱱᱟ ᱟᱵᱚ ᱡᱟᱹᱛ᱾ ᱤᱧ ᱨᱮᱱ ᱢᱤᱫᱴᱮᱱ ᱟᱞᱮ ᱥᱟᱶᱛᱮ ᱠᱟᱹᱢᱤᱭᱮᱫᱟ, ᱩᱱᱤ ᱨᱮᱱ ᱜᱤᱫᱽᱨᱟᱹ ᱱᱟᱣᱟ ᱱᱟᱣᱟ ᱥᱠᱩᱞᱮ ᱵᱷᱚᱨᱛᱤ ᱟᱠᱟᱫᱮᱭᱟ᱾ ᱟᱡ ᱜᱚᱜᱚᱭ ᱯᱟᱲᱦᱟᱣ ᱤᱫᱤ ᱠᱮᱫᱮᱭᱟ ᱡᱚᱛᱚ A for apple, B for boy, C for cat, D for dog, E for elephant, F for fox. ᱩᱱᱤ ᱜᱤᱫᱽᱨᱟᱹ ᱢᱮᱱᱫᱟ, ᱯᱷᱚᱠᱥ ᱦᱩᱭ ᱜᱮ ᱵᱟᱝ ᱫᱟᱲᱮᱭᱟᱜᱼᱟ᱾ F for ᱫᱚ ᱛᱩᱭᱩ, ᱛᱩᱭᱩ, ᱦᱩᱭ ᱛᱩᱭᱩ, ᱧᱮᱞ ᱢᱮ ᱚᱸᱰᱮ ᱛᱩᱭᱩ᱾ ᱛᱟᱨ ᱢᱟᱱᱮ ᱩᱱᱤ ᱵᱟᱲᱟᱭᱟ ᱡᱮ ᱱᱩᱭ ᱫᱚ ᱛᱩᱭᱩ ᱠᱟᱱᱟᱭ, ᱤᱧ ᱜᱚᱜᱚ ᱫᱚ ᱪᱮᱫ ᱞᱟᱹᱜᱤᱫ ᱱᱩᱭ ᱫᱚ ᱯᱷᱚᱠᱥ ᱫᱚᱭ ᱢᱮᱛᱟᱭ ᱠᱟᱱᱟ᱾ ᱛᱚ ᱧᱮᱞ ᱯᱮ, ᱨᱚᱲ ᱨᱮᱭᱟᱜ ᱢᱚᱛᱞᱚᱵ ᱫᱚ ᱱᱚᱣᱟ ᱠᱟᱱ ᱛᱤᱧᱟᱹ, ᱛᱤᱱᱟᱹᱜ ᱦᱟᱨᱚᱱ ᱠᱚᱥᱴᱚ ᱛᱮᱠᱚ ᱯᱟᱲᱦᱟᱜ ᱠᱟᱱᱟ᱾ ᱤᱱᱟᱹᱜ ᱦᱟᱨᱚᱱ ᱠᱚᱥᱴᱚ ᱛᱮ ᱩᱱᱠᱩ ᱠᱚ ᱜᱤᱫᱽᱨᱟᱹ ᱠᱚ ᱯᱟᱲᱦᱟᱣ ᱠᱟᱛᱮ ᱚᱲᱟᱜ ᱨᱮᱦᱚᱸ ᱟᱵᱚ ᱵᱚᱱ ᱢᱮᱛᱟ ᱠᱚ ᱠᱟᱱᱟ, "ᱵᱟᱹᱵᱩ ᱯᱟᱲᱦᱟᱜ ᱢᱮ", ᱢᱮᱱᱠᱷᱟᱱ ᱱᱩᱭ ᱜᱤᱫᱽᱨᱟᱹ ᱯᱟᱲᱦᱟᱜ ᱨᱮᱭᱟᱜ ᱚᱵᱥᱚᱨ ᱡᱩᱫᱤ ᱵᱟᱵᱚᱱ ᱮᱢᱟᱭ ᱠᱷᱟᱱ, ᱡᱟᱹᱨᱩᱲ ᱜᱮ ᱠᱟᱹᱢᱤ ᱫᱤᱥᱚᱢ ᱜᱮᱭ ᱪᱟᱞᱟᱜᱼᱟ᱾ ᱟᱨ ᱠᱟᱹᱢᱤ ᱫᱤᱥᱚᱢ ᱠᱷᱚᱱ ᱦᱮᱡ ᱠᱟᱛᱮ ᱵᱟᱯᱞᱟ ᱵᱤᱦᱟᱹ ᱦᱩᱭ ᱠᱟᱛᱮ ᱮᱴᱟᱜ ᱠᱟᱹᱢᱤ ᱫᱚ ᱵᱟᱭ ᱧᱟᱢᱟ, ᱟᱵᱮᱱ ᱜᱚᱜᱚ ᱵᱟᱵᱟ ᱰᱟᱝᱨᱟ ᱞᱮᱠᱟᱭ ᱞᱟᱜᱟᱣ ᱵᱮᱱᱟ᱾ ᱤᱧ ᱞᱟᱹᱭ ᱴᱟᱢᱟᱠ ᱞᱮᱠᱟᱭ ᱜᱩᱰᱟᱹᱣ ᱵᱮᱱᱟ, ᱠᱟᱨᱚᱱ ᱥᱤᱠᱠᱷᱟ ᱢᱟ ᱵᱟᱭ ᱧᱟᱢ ᱞᱮᱫ᱾ ᱛᱚ ᱚᱱᱟ ᱠᱷᱟᱹᱛᱤᱨ ᱛᱮ ᱩᱱᱠᱩ ᱜᱤᱫᱽᱨᱟᱹ ᱤᱱᱟᱹᱜ ᱦᱟᱨᱚᱱ ᱠᱚᱥᱴᱚ ᱠᱚ ᱪᱟᱞᱟᱜ ᱠᱟᱱᱟ᱾ ᱟᱨ ᱟᱵᱚ ᱜᱚᱜᱚ ᱵᱟᱵᱟ ᱠᱚ ᱪᱮᱫ ᱵᱚᱱ ᱪᱤᱠᱟᱭᱮᱫᱟ? ᱜᱚᱜᱚ ᱵᱟᱵᱟ ᱠᱚ ᱪᱮᱫ ᱵᱚᱱ ᱪᱤᱠᱟᱭᱮᱫᱟ? ᱢᱮᱠᱥᱤᱢᱟᱢ ᱵᱟᱵᱟ ᱜᱮ, ᱜᱚᱜᱚ ᱦᱚᱲ ᱢᱮᱱᱟᱜ ᱯᱮᱭᱟ, ᱛᱷᱚᱲᱟ ᱜᱟᱱ ᱥᱟᱯᱳᱨᱴᱤᱝ ᱯᱮ, ᱦᱮᱸ? ᱜᱚᱫᱟ ᱞᱟᱛᱟᱨ ᱞᱤᱧ ᱠᱟᱱ᱾ ᱢᱮᱠᱥᱤᱢᱟᱢ ᱵᱟᱵᱟ ᱦᱚᱲ ᱜᱮ ᱦᱟᱺᱰᱤ ᱵᱷᱟᱹᱴᱤ ᱨᱮᱭᱟᱜ ᱦᱟᱹᱡᱨᱤ ᱠᱟᱹᱢᱤ ᱠᱚ ᱠᱟᱹᱢᱤᱭᱮᱫᱟ, ᱦᱮᱸ ᱥᱮ ᱵᱟᱝ? ᱦᱟᱺᱰᱤ ᱵᱷᱟᱹᱴᱤ ᱨᱮᱭᱟᱜ ᱦᱟᱹᱡᱨᱤ ᱠᱚ ᱠᱟᱹᱢᱤᱭᱮᱫᱟ᱾ ᱟᱨ ᱛᱤᱦᱤᱧ ᱟᱵᱚᱨᱮᱱ ᱜᱚᱜᱚ ᱠᱚᱦᱚᱸ, ᱟᱵᱚᱨᱮᱱ ᱜᱚᱜᱚ ᱠᱚᱦᱚᱸ ᱩᱱᱠᱩ ᱜᱤᱫᱽᱨᱟᱹ ᱥᱠᱩᱞ ᱪᱟᱞᱟᱜ ᱞᱟᱦᱟᱨᱮ ᱡᱮ ᱫᱟᱠᱟ ᱡᱚᱢ ᱦᱚᱪᱚ ᱠᱟᱛᱮ ᱵᱮᱱᱟᱣ ᱠᱟᱛᱮ ᱠᱩᱞᱤᱭᱟ, ᱚᱱᱟ ᱫᱚ ᱵᱟᱝ᱾ ᱟᱡ ᱜᱚᱜᱚᱭ ᱯᱟᱹᱛᱭᱟᱹᱣ ᱠᱟᱫᱟ ᱛᱮᱦᱮᱧ ᱫᱚ ᱥᱠᱩᱞ ᱨᱮ ᱫᱟᱠᱟ ᱠᱚ ᱮᱢᱟ ᱠᱚᱣᱟ, ᱦᱮᱸ, ᱡᱤᱞ᱾ ᱯᱟᱲᱦᱟᱜ ᱠᱟᱱᱟᱭ ᱩᱱᱤ ᱜᱤᱫᱽᱨᱟᱹ? ᱦᱮᱸ? ᱛᱮᱦᱮᱧᱟᱜ ᱫᱤᱱ ᱨᱮ ᱟᱭᱢᱟ ᱦᱚᱲᱤᱧ ᱧᱮᱞ ᱟᱠᱟᱫ ᱠᱚᱣᱟ, ᱵᱟᱹᱲᱤᱡ ᱟᱞᱚᱯᱮ ᱵᱩᱡᱷᱟᱹᱣᱟ, ᱱᱚᱣᱟ ᱪᱚᱨᱤᱛᱨᱚ ᱟᱵᱚ ᱵᱚᱫᱚᱞ ᱦᱩᱭᱩᱜᱼᱟ᱾ ᱥᱚᱨᱠᱟᱨᱤ ᱥᱠᱩᱞ ᱨᱮ ᱠᱤᱪᱨᱤᱡ ᱯᱷᱨᱤ, ᱥᱚᱨᱠᱟᱨᱤ ᱥᱠᱩᱞ ᱨᱮ ᱵᱮᱜᱽ ᱯᱷᱨᱤ, ᱥᱚᱨᱠᱟᱨᱤ ᱥᱠᱩᱞ ᱨᱮ ᱪᱟᱣᱞᱮ ᱦᱚᱸ ᱡᱚᱢ ᱦᱚᱸ ᱡᱚᱛᱚ ᱯᱷᱨᱤ᱾ ᱚᱱᱟᱛᱮ ᱟᱫᱚ ᱟᱭᱢᱟ ᱜᱚᱜᱚ ᱦᱚᱲ ᱠᱚ ᱢᱮᱱᱟ, "ᱵᱟᱝ ᱵᱟᱹᱵᱩ, ᱥᱠᱩᱞ ᱪᱟᱞᱟᱜ ᱢᱮ, ᱚᱲᱟᱜ ᱨᱮᱭᱟᱜ ᱪᱟᱣᱞᱮ ᱵᱟᱧᱪᱟᱜ ᱛᱟᱵᱚᱱᱟ᱾" ᱚᱱᱠᱟ ᱫᱚ ᱵᱟᱝ ᱦᱩᱭᱩᱜ ᱡᱟᱹᱨᱩᱲᱟ᱾ ᱛᱤᱦᱤᱧ ᱩᱱᱤ ᱜᱤᱫᱽᱨᱟᱹ ᱪᱮᱫ ᱪᱟᱞᱟᱣ ᱛᱤᱭᱟᱹᱜ ᱠᱟᱫᱟᱭ ᱥᱮ ᱵᱟᱝ, ᱚᱱᱟ ᱱᱤᱛᱚᱜ ᱢᱟ ᱠᱣᱟᱴᱟᱨᱞᱤ ᱵᱤᱰᱟᱹᱣ ᱦᱩᱭ ᱞᱮᱱᱟ, ᱠᱣᱟᱴᱟᱨᱞᱤ ᱜᱟᱨᱡᱮᱱ ᱢᱤᱴᱤᱝ ᱦᱚᱸ ᱟᱵᱚᱨᱮᱱ ᱵᱟᱠᱚ ᱥᱚᱢᱚᱭᱚᱜᱼᱟ᱾ ᱜᱟᱨᱡᱮᱱ ᱢᱤᱴᱤᱝ ᱦᱚᱸ ᱟᱵᱚᱨᱮᱱ ᱵᱟᱠᱚ ᱥᱚᱢᱚᱭᱚᱜᱼᱟ᱾ ᱢᱮᱱᱠᱷᱟᱱ ᱥᱮᱞᱯᱷ ᱦᱮᱞᱯ ᱜᱨᱩᱯ ᱨᱮᱫᱚ ᱢᱤᱴᱤᱝ ᱫᱚ ᱪᱟᱞᱟᱜ ᱜᱮᱭᱟ, ᱯᱚᱭᱥᱟ ᱧᱟᱢᱚᱜᱼᱟ ᱛᱚ᱾ ᱦᱮᱸ, ᱵᱟᱨᱥᱤᱧ ᱫᱤᱱ ᱨᱮᱜᱮ ᱯᱚᱭᱥᱟ ᱫᱚ ᱵᱟᱝ ᱴᱤᱠᱟᱹᱜᱼᱟ᱾ ᱟᱢᱨᱮᱱ ᱜᱤᱫᱽᱨᱟᱹ, ᱤᱧ ᱞᱟᱹᱭᱟᱢ ᱠᱟᱱᱟ, ᱛᱤᱱᱟᱹᱜ ᱥᱚᱱᱚᱛ ᱯᱩᱛᱷᱤ ᱨᱮᱱ ᱜᱤᱫᱽᱨᱟᱹ ᱠᱟᱱᱟ ᱠᱚ ᱩᱱᱠᱩ, ᱛᱤᱱᱟᱹᱜ ᱞᱟᱹᱴᱩ ᱟᱵᱮᱱ ᱡᱩᱨᱤ ᱯᱟᱹᱨᱤ ᱵᱮᱱ ᱯᱚᱨᱤᱠᱚᱞᱯᱚᱱᱟ ᱞᱮᱫᱟ, ᱦᱩᱫᱤᱥ ᱞᱮᱫᱟ, ᱢᱤᱫ ᱫᱤᱱ ᱦᱤᱞᱳᱜ ᱟᱞᱟᱝ ᱦᱚᱸᱞᱟᱝ ᱦᱟᱲᱟᱢ ᱵᱩᱰᱷᱤᱜᱼᱟ, ᱟᱞᱟᱝ ᱦᱚᱸ ᱚᱠᱚᱭ ᱦᱚᱸ ᱵᱟᱠᱚ ᱫᱟᱢ ᱞᱟᱝᱟ, ᱚᱠᱚᱭ ᱦᱚᱸ ᱪᱮᱫ ᱦᱚᱸ ᱵᱟᱠᱚ ᱮᱢᱟ ᱞᱟᱝᱟ, ᱤᱧ ᱨᱮᱱ ᱱᱩᱭ ᱜᱤᱫᱽᱨᱟᱹᱭ ᱟᱹᱥᱩᱞ ᱞᱟᱝᱟ᱾ ᱚᱱᱟ ᱠᱷᱟᱹᱛᱤᱨ ᱛᱮᱜᱮ ᱛᱚ ᱱᱚᱣᱟ ᱥᱠᱩᱞ ᱚᱲᱟᱜ ᱢᱮᱱᱟᱜᱼᱟ, ᱡᱮᱢᱚᱱ ᱱᱩᱭ ᱥᱟᱹᱨᱤ ᱟᱹᱠᱤᱞ ᱨᱮ ᱦᱟᱨᱟ ᱵᱩᱨᱩ᱾ ᱱᱚᱠᱨᱤ ᱪᱟᱹᱠᱨᱤ ᱨᱮᱭᱟᱜ ᱫᱚ ᱵᱟᱹᱧ ᱢᱮᱱᱟ, ᱡᱮᱢᱚᱱ ᱥᱟᱹᱨᱤ ᱟᱹᱠᱤᱞ ᱛᱮ ᱦᱟᱨᱟ ᱞᱮᱱ ᱨᱮ ᱤᱧ ᱨᱮ ᱵᱟᱢ ᱡᱚᱢ ᱫᱟᱲᱮᱭᱟᱜᱼᱟ, ᱵᱟᱢ ᱰᱟᱹᱵᱽᱨᱟᱹ ᱫᱟᱲᱮᱭᱟᱜᱼᱟ, ᱩᱱᱤ ᱜᱤᱫᱽᱨᱟᱹ ᱚᱱᱟᱭ ᱦᱩᱫᱤᱥᱟ ᱡᱮ ᱱᱩᱠᱤᱱᱟᱜ ᱠᱩᱠᱷᱤ ᱨᱮᱱ ᱜᱤᱫᱽᱨᱟᱹ ᱠᱟᱹᱱᱟᱹᱧ, ᱤᱧ ᱟᱹᱣᱨᱤ ᱠᱤᱱ ᱜᱩᱡᱩᱜ ᱫᱷᱟᱹᱵᱤᱡ ᱱᱩᱠᱤᱱ ᱫᱚ ᱤᱧᱟᱹᱜ ᱫᱟᱭᱤᱛᱛᱚ ᱨᱮ, ᱵᱟᱝ ᱫᱚ ᱰᱟᱹᱵᱽᱨᱟᱹ, ᱵᱟᱝ ᱫᱚ ᱡᱚᱢ ᱧᱩ, ᱵᱟᱝ ᱫᱚ ᱟᱹᱥᱩᱞ ᱦᱟᱨᱟ ᱠᱤᱱ᱾ ᱚᱱᱟ ᱥᱤᱠᱷᱱᱟᱹᱛ, ᱚᱱᱟ ᱠᱟᱱᱟ ᱥᱤᱠᱷᱱᱟᱹᱛ, ᱪᱟᱹᱠᱨᱤ ᱧᱟᱢ ᱫᱚ ᱵᱟᱝ ᱠᱟᱱᱟ ᱟᱥᱚᱞ ᱥᱤᱠᱷᱱᱟᱹᱛ ᱫᱚ᱾ ᱚᱱᱟᱛᱮ ᱟᱯᱮ ᱜᱚᱜᱚ ᱠᱚᱦᱚᱸ ᱫᱟᱭᱟ ᱠᱟᱛᱮ ᱤᱧ ᱱᱮᱦᱚᱨ ᱯᱮ ᱠᱟᱱᱟ, ᱜᱚᱴᱟ ᱫᱤᱱ ᱢᱟ ᱱᱩᱠᱩ ᱥᱤᱢ ᱟᱨ ᱥᱩᱠᱨᱤ ᱫᱚ ᱥᱚᱢᱚᱭ ᱨᱮᱜᱮ ᱡᱚᱢ ᱯᱮ ᱮᱢᱟ ᱠᱚᱣᱟ᱾ ᱡᱩᱫᱤ ᱜᱤᱫᱽᱨᱟᱹ ᱡᱚᱢ ᱵᱟᱭ ᱮᱢᱟ ᱫᱮ ᱠᱷᱟᱱ, ᱡᱟᱹᱨᱩᱲ ᱠᱷᱟᱱ ᱵᱟᱨ ᱴᱷᱮᱱ ᱠᱷᱚᱱ ᱪᱤᱨᱱᱟᱹᱣ ᱦᱟᱛᱟᱣ ᱦᱮᱸ ᱥᱮ ᱵᱟᱝ? ᱠᱟᱨᱚᱱ 7 ᱢᱟᱥ ᱨᱮ ᱯᱚᱭᱥᱟ ᱦᱤᱡᱩᱜᱼᱟ ᱛᱚ ᱥᱩᱠᱨᱤ ᱠᱷᱚᱱ ᱦᱚᱸ᱾ ᱦᱮᱸ ᱥᱮ ᱵᱟᱝ? ᱟᱨ ᱡᱩᱫᱤ ᱚᱵᱚᱨ ᱟᱠᱟᱱ ᱥᱤᱢ ᱠᱷᱚᱱ ᱦᱚᱸ ᱡᱩᱫᱤ ᱢᱤᱫᱴᱮᱡ ᱠᱩᱢᱵᱽᱲᱩ ᱠᱟᱛᱮ ᱵᱤᱞᱤ ᱜᱤᱫᱽᱨᱟᱹᱭ ᱡᱚᱢ ᱞᱮᱠᱷᱟᱱ, ᱡᱟᱛᱮ ᱤᱧᱟᱹᱜ ᱵᱨᱮᱱ ᱢᱚᱡᱚᱜ, ᱚᱱᱟ ᱞᱟᱹᱜᱤᱫ ᱦᱚᱸ ᱯᱤᱴᱷᱟᱹᱭ ᱡᱚᱢᱟ᱾ ᱠᱟᱛᱷᱟ ᱫᱚ ᱱᱚᱣᱟ ᱦᱩᱭᱱᱟ, ᱟᱢ ᱡᱩᱫᱤ 5000 ᱥᱮ 10,000 ᱴᱟᱠᱟ ᱧᱟᱢ ᱞᱟᱹᱜᱤᱫ ᱩᱱᱤ ᱥᱩᱠᱨᱤ ᱥᱮᱛᱟᱜ ᱨᱮ ᱟᱹᱰᱤ ᱨᱮᱢ ᱡᱚᱢ ᱦᱚᱪᱚᱭᱮᱭᱟ, ᱟᱹᱭᱩᱵ ᱦᱚᱸ ᱩᱱᱤ ᱜᱤᱛᱤᱡ ᱨᱮᱢ ᱡᱚᱢ ᱦᱚᱪᱚᱭᱮᱭᱟ, ᱟᱨ ᱢᱩᱨᱩᱠ ᱛᱮᱢ ᱜᱟᱹᱫᱩᱨ ᱵᱟᱲᱟᱭᱮᱭᱟ, ᱵᱟᱝ? ᱜᱟᱹᱫᱩᱨ ᱵᱟᱲᱟ ᱠᱚᱯᱮ ᱥᱮ ᱵᱟᱝ? ᱛᱟᱠᱤ ᱵᱟᱠᱚ ᱥᱤ, ᱛᱟᱠᱤ ᱚᱥᱩᱵᱤᱫᱷᱟ ᱵᱟᱭ ᱟᱹᱭᱠᱟᱹᱣ᱾ ᱛᱚ ᱤᱱᱟᱹ ᱥᱩᱠᱨᱤ ᱨᱮ ᱡᱩᱫᱤ ᱤᱱᱟᱹ ᱫᱟᱭᱟ ᱫᱩᱞᱟᱹᱲ ᱢᱮᱱᱟᱜ ᱛᱟᱯᱮ ᱠᱷᱟᱱ, ᱩᱱᱠᱩ ᱢᱟ ᱟᱯᱮ ᱨᱮᱱ ᱜᱤᱫᱽᱨᱟᱹ ᱠᱟᱱ, ᱩᱱᱠᱩ ᱜᱤᱫᱽᱨᱟᱹ ᱢᱤᱫᱴᱮᱱ ᱵᱷᱚᱵᱤᱥᱥᱚᱛ ᱢᱮᱱᱟᱜ᱾ ᱚᱱᱟ ᱠᱷᱟᱹᱛᱤᱨ ᱛᱮ ᱥᱮᱛᱟᱜ ᱟᱹᱭᱩᱵ ᱪᱮᱫ ᱪᱚᱯᱮ ᱵᱟᱲᱟᱭ ᱵᱟᱯᱮ ᱵᱟᱲᱟᱭ, ᱮᱱ ᱨᱮᱦᱚᱸ ᱟᱯᱮᱭᱟᱜ ᱪᱩᱞᱦᱟᱹ ᱥᱟᱢᱟᱝ ᱨᱮ ᱩᱱᱠᱩ ᱜᱤᱫᱽᱨᱟᱹ ᱯᱟᱲᱦᱟᱣ ᱦᱚᱪᱚ ᱠᱚᱯᱮ᱾ ᱪᱩᱞᱦᱟᱹ ᱥᱟᱢᱟᱝ ᱨᱮ ᱟᱯᱮ ᱩᱱᱠᱩ ᱜᱤᱫᱽᱨᱟᱹ ᱯᱟᱲᱦᱟᱣ ᱦᱚᱪᱚ ᱠᱚᱯᱮ᱾ ᱟᱯᱮ ᱱᱤᱛᱚᱜ, ᱟᱵᱚ ᱱᱤᱛᱚᱜ ᱵᱚᱱ ᱵᱮ ᱟᱹᱠᱤᱞ ᱜᱮᱭᱟ, ᱟᱵᱚᱨᱮᱱ ᱜᱤᱫᱽᱨᱟᱹ ᱡᱮᱢᱚᱱ ᱚᱱᱟ ᱨᱮᱭᱟᱜ ᱥᱚᱲᱚᱢ ᱥᱤᱵᱤᱞ ᱫᱚ ᱵᱟᱠᱚ ᱵᱩᱡᱷᱟᱹᱣ᱾ ᱟᱵᱚᱨᱮᱱ ᱜᱤᱫᱽᱨᱟᱹ ᱡᱮᱢᱚᱱ ᱥᱟᱹᱨᱤ ᱟᱹᱠᱤᱞ ᱨᱮᱭᱟᱜ ᱥᱚᱲᱚᱢ ᱥᱤᱵᱤᱞ ᱠᱚ ᱵᱩᱡᱷᱟᱹᱣ᱾ ᱵᱟᱝ ᱫᱚ ᱴᱚ ᱨᱮᱭᱟᱜ ᱴᱩᱱᱰᱟᱹ ᱞᱟᱛᱟᱨ ᱥᱮᱫ ᱞᱟᱹᱭᱟᱢ, ᱵᱟᱝ ᱫᱚ ᱪᱮᱛᱟᱱ ᱥᱮᱫ ᱞᱟᱹᱭᱟᱢ᱾ ᱠᱚ ᱨᱮᱭᱟᱜ ᱠᱩᱴᱟᱹᱢ ᱮᱛᱚᱢ ᱥᱮᱫ ᱞᱟᱹᱭᱟᱢ, ᱵᱟᱝ ᱫᱚ ᱠᱚᱸᱭᱮ ᱥᱮᱫ ᱞᱟᱹᱭᱟᱢ᱾ ᱮᱱ ᱨᱮᱦᱚᱸᱭ ᱯᱟᱲᱦᱟᱣ ᱦᱚᱪᱚᱣᱟᱢ ᱜᱮ᱾ ᱮᱱ ᱨᱮᱦᱚᱸᱭ ᱯᱟᱲᱦᱟᱣ ᱦᱚᱪᱚᱣᱟᱢ ᱜᱮ᱾ ᱛᱟᱭᱚᱢ ᱛᱮ ᱡᱮᱢᱚᱱ ᱱᱚᱣᱟ ᱟᱹᱠᱤᱞᱮ ᱧᱟᱢ ᱤᱫᱤ ᱞᱮᱠᱷᱟᱱ, ᱢᱮᱴᱨᱤᱠ, ᱟᱭᱮ ᱵᱤᱭᱮ ᱯᱟᱥ ᱞᱮᱠᱷᱟᱱ ᱟᱡ ᱛᱮᱜᱮ ᱢᱮᱱᱟ, "ᱵᱟᱝ ᱵᱟᱹᱵᱩ, ᱤᱧ ᱦᱚᱸ ᱟᱢ ᱞᱮᱠᱟ ᱜᱤᱧ ᱯᱟᱲᱦᱟᱣ ᱠᱟᱫᱟ, ᱴᱚ ᱨᱮᱭᱟᱜ ᱴᱩᱱᱰᱟᱹ ᱫᱚ ᱜᱷᱟᱸᱡᱟ ᱧᱚᱜ ᱛᱟᱦᱮᱸ ᱠᱟᱱᱟ ᱭᱟ, ᱱᱚᱜᱼᱚᱭ ᱛᱚ ᱟᱞᱮ ᱞᱮ ᱯᱟᱲᱦᱟᱣ ᱧᱚᱜ ᱠᱟᱛᱮ ᱞᱮ ᱴᱷᱮᱞᱟᱣ ᱥᱤᱫᱷᱟᱹ ᱧᱚᱜ ᱠᱟᱫᱟ᱾" ᱛᱤᱱᱟᱹᱜ ᱜᱟᱱ ᱛᱮᱠᱚ ᱠᱟᱹᱢᱤ ᱛᱟᱵᱚᱱᱟ? ᱚᱱᱟ ᱠᱷᱟᱹᱛᱤᱨ ᱛᱮ ᱥᱤᱢ ᱥᱩᱠᱨᱤ ᱠᱷᱚᱱ ᱵᱟᱹᱲᱛᱤ ᱟᱯᱮ ᱥᱚᱢᱚᱭ ᱮᱢ ᱯᱮ, ᱚᱱᱟ ᱥᱠᱩᱞ ᱨᱮ ᱦᱤᱡᱩᱜ ᱯᱮ, ᱦᱮᱡ ᱠᱟᱛᱮ ᱟᱯᱮ ᱨᱮᱱ ᱜᱤᱫᱽᱨᱟᱹ ᱧᱮᱞ ᱤᱫᱤ ᱠᱚᱯᱮ, ᱫᱟᱠᱟ ᱪᱮᱫ ᱞᱮᱠᱟᱱᱟᱜ ᱪᱟᱣᱞᱮ ᱠᱚ ᱡᱚᱢ ᱮᱫᱟ, ᱛᱷᱟᱹᱨᱤ ᱥᱟᱯᱷᱟ ᱠᱟᱛᱮ ᱠᱚ ᱡᱚᱢ ᱮᱫᱟ ᱥᱮ ᱵᱟᱝ, ᱫᱟᱜ ᱢᱚᱡᱟᱜ ᱠᱚ ᱧᱩ ᱯᱟᱲᱟᱜ ᱠᱟᱱᱟ ᱥᱮ ᱵᱟᱝ᱾ ᱠᱟᱨᱚᱱ ᱱᱩᱠᱩ ᱜᱤᱫᱽᱨᱟᱹ ᱡᱩᱫᱤ ᱫᱟᱜ ᱢᱚᱡᱟᱜ ᱵᱟᱭ ᱧᱩ ᱯᱟᱲᱟᱜᱼᱟ, ᱪᱟᱣᱞᱮ ᱢᱚᱡᱟᱜ ᱵᱟᱭ ᱡᱚᱢ ᱯᱟᱲᱟᱜᱼᱟ, ᱮᱱᱠᱷᱟᱱ ᱢᱚᱡᱽ ᱦᱩᱫᱤᱥ ᱦᱟᱛᱟᱝ ᱫᱚ ᱵᱟᱝ ᱡᱩᱨᱤᱜ ᱛᱟᱠᱚᱣᱟ᱾ ᱚᱱᱟ ᱠᱟᱨᱚᱱ ᱛᱮ ᱱᱤᱛᱚᱜ ᱵᱟᱹᱲᱛᱤ ᱦᱚᱲᱢᱚ ᱠᱚ ᱛᱟᱦᱮᱱ ᱠᱷᱟᱡ ᱜᱚᱜᱚ ᱠᱚᱫᱚ ᱟᱭᱨᱚᱱ ᱴᱮᱵᱞᱮᱴ ᱠᱚ ᱡᱚᱢ ᱦᱚᱪᱚ ᱠᱚᱣᱟ᱾ ᱪᱮᱫ ᱞᱟᱹᱜᱤᱫ? ᱟᱭᱨᱚᱱ ᱴᱮᱵᱞᱮᱴ ᱪᱮᱫ ᱞᱟᱹᱜᱤᱫ ᱠᱚ ᱡᱚᱢ ᱦᱚᱪᱚ ᱠᱚᱣᱟ? ᱡᱮᱢᱚᱱ ᱩᱱᱤ ᱯᱚᱴᱮᱱᱥᱤᱭᱟᱞ ᱮ ᱧᱟᱢ,